ᱯᱩᱭᱞᱩ ᱨᱮ ᱨᱤᱞᱟᱹᱢᱟᱞᱟ ᱴᱤ ᱯᱟᱦᱴᱟ ᱠᱷᱚᱱ ᱤᱧ ᱜᱮ ᱵᱟᱝ ᱠᱤᱥᱠᱩ ᱥᱟᱱᱟᱢ ᱠᱚᱜᱮ ᱥᱟᱹᱜᱩᱱ ᱡᱚᱦᱟᱨ᱾ ᱠᱷᱨᱤᱥᱴᱟᱱ ᱦᱚᱲ ᱟᱨ ᱥᱟᱨᱱᱟ ᱫᱷᱚᱨᱚᱢ ᱦᱚᱲ ᱵᱷᱤᱛᱤᱨ ᱨᱮ ᱠᱟᱛᱷᱟ ᱨᱟᱯᱟᱪᱟᱜ᱾ ᱠᱷᱚᱵᱚᱨ ᱫᱚ ᱱᱚᱝᱠᱟ ᱟᱠᱟᱱᱟ, ᱪᱟᱞᱟᱣᱮᱱ 25 ᱰᱤᱥᱮᱢᱵᱚᱨ 2022 ᱵᱟᱝ ᱵᱚᱲᱚᱫᱤᱱ ᱦᱤᱞᱳᱜᱟᱜ ᱜᱷᱚᱴᱚᱱᱟ᱾ ᱳᱰᱤᱥᱟ ᱯᱚᱱᱚᱛ ᱵᱟᱞᱮᱥᱚᱨ ᱦᱚᱱᱚᱛ ᱨᱮᱱᱟᱜ ᱵᱚᱥᱛᱟ ᱵᱚᱱᱚᱛ ᱥᱚᱱᱛᱳᱥᱯᱩᱨ ᱯᱚᱧᱪᱟᱭᱮᱛ ᱪᱟᱞᱚᱱᱛᱤ ᱢᱟᱨᱮᱰᱤᱦᱤ ᱟᱛᱳ ᱨᱮ ᱵᱚᱲᱚᱫᱤᱱ ᱦᱤᱞᱳᱜ ᱡᱤᱥᱩᱣᱟᱜ ᱡᱟᱱᱟᱢ ᱢᱟᱦᱟ ᱯᱟᱨᱟᱵᱽ ᱠᱚ ᱢᱟᱱᱟᱣᱮᱫ ᱛᱟᱦᱮᱸᱫ ᱟᱹᱰᱤ ᱨᱟᱹᱥᱠᱟᱹ ᱛᱮ᱾ ᱟᱨ ᱫᱚᱥᱟᱨ ᱦᱤᱞᱳᱜ ᱩᱱᱤ ᱜᱤᱫᱽᱨᱟᱹ ᱡᱤᱥᱩ ᱫᱚ ᱟᱹᱰᱤ ᱨᱟᱹᱥᱠᱟᱹ ᱛᱮ ᱮᱱᱮᱡ ᱥᱮᱨᱮᱧ ᱟᱛᱮ ᱚᱲᱟᱜ ᱚᱲᱟᱜ ᱠᱚ ᱟᱥᱮᱱᱮ ᱠᱟᱱ ᱛᱟᱦᱮᱸᱫ᱾ ᱟᱨ ᱮᱴᱟᱜ ᱯᱟᱹᱨᱤᱥ ᱠᱷᱚᱱ ᱦᱚᱲ ᱠᱚ ᱥᱮᱴᱮᱨ ᱞᱮᱱᱟ ᱢᱟᱨᱮᱰᱤᱦᱤ ᱟᱛᱳ ᱛᱮ᱾ ᱥᱟᱨᱱᱟ ᱫᱷᱚᱨᱚᱢ ᱢᱟᱹᱡᱷᱤ ᱢᱚᱦᱚᱞ ᱨᱤᱱ ᱠᱚᱲᱟ ᱠᱚ ᱱᱩᱠᱩ ᱠᱷᱨᱤᱥᱴᱟᱱ ᱠᱚ ᱦᱚᱨ ᱨᱮᱠᱚ ᱜᱷᱮᱨᱟᱣ ᱠᱮᱫ ᱠᱚᱣᱟ ᱟᱨ ᱠᱚ ᱢᱮᱛᱟᱜ ᱠᱚᱣᱟ, "ᱱᱚᱣᱟ ᱟᱛᱳ ᱠᱷᱚᱱ ᱵᱟᱯᱮ ᱪᱟᱞᱟᱣ ᱫᱟᱲᱮᱭᱟᱜᱼᱟ, ᱢᱤᱫᱴᱟᱝ ᱜᱟᱞᱢᱟᱨᱟᱣ ᱞᱮ ᱫᱚᱦᱚ ᱟᱠᱟᱫᱼᱟ, ᱟᱸᱡᱚᱢ ᱠᱟᱛᱮ ᱮᱱᱟ ᱞᱮ ᱥᱮᱱ ᱦᱚᱪᱚ ᱟᱯᱮᱭᱟ᱾" ᱟᱫᱚ ᱚᱱᱟ ᱟᱛᱳ ᱨᱤᱱ ᱠᱷᱨᱤᱥᱴᱟᱱ ᱦᱚᱲ ᱠᱚ ᱞᱟᱹᱭ ᱠᱮᱜᱼᱟ ᱡᱮ, "ᱟᱞᱮ ᱥᱟᱝ ᱜᱟᱞᱢᱟᱨᱟᱣ ᱯᱮ, ᱱᱩᱠᱩ ᱫᱚ ᱟᱞᱮ ᱞᱮ ᱦᱚᱦᱚ ᱠᱟᱜ ᱠᱚᱣᱟ, ᱟᱲᱟᱜ ᱠᱟᱠᱚ ᱯᱮ᱾" ᱮᱱᱛᱮ ᱨᱮᱦᱚᱸ ᱵᱟᱝ ᱠᱚ ᱵᱟᱛᱟᱣ ᱞᱮᱫ ᱛᱮ ᱟᱹᱰᱤ ᱡᱳᱨ ᱦᱩᱨᱤᱯᱟᱹᱴᱤ ᱨᱮᱜᱮᱲ ᱡᱷᱮᱜᱮᱲ ᱠᱟᱛᱮᱫ ᱩᱱᱠᱩ ᱦᱚᱲ ᱫᱚᱠᱚ ᱵᱷᱮᱡᱟ ᱠᱮᱫ ᱠᱚᱣᱟ᱾ ᱤᱱᱟᱹ ᱛᱟᱭᱚᱢ ᱟᱹᱭᱩᱵ 7 ᱴᱟᱲᱟᱝ ᱨᱮ ᱚᱱᱟ ᱪᱟᱞᱚᱱᱛᱤ ᱢᱟᱨᱮᱰᱤᱦᱤ ᱨᱤᱱ ᱢᱤᱫ ᱠᱷᱨᱤᱥᱴᱤᱭᱟᱱ ᱯᱚᱨᱤᱵᱟᱨ ᱚᱲᱟᱜ ᱨᱮ ᱚᱱᱩᱥᱴᱷᱟᱱ ᱠᱚ ᱠᱚᱨᱟᱣ ᱞᱮᱫᱼᱟ᱾ ᱟᱫᱚ ᱢᱟᱹᱡᱷᱤ ᱢᱚᱦᱚᱞ ᱨᱤᱱ ᱠᱚᱲᱟ ᱠᱚ ᱛᱟᱹᱦᱩ ᱠᱚ ᱮᱫᱽᱨᱮᱭᱮᱱ ᱛᱮ ᱚᱱᱩᱥᱴᱷᱟᱱ ᱴᱷᱮᱱ ᱠᱚ ᱥᱮᱱ ᱠᱟᱛᱮᱫ ᱢᱟᱭᱤᱠ ᱠᱚ ᱵᱚᱱᱫ ᱠᱮᱫ ᱛᱟᱠᱚᱣᱟ᱾ ᱟᱫᱚ ᱠᱚ ᱠᱩᱞᱤ ᱦᱚᱪᱚᱭᱮᱱᱟ, "ᱟᱯᱮ ᱫᱚ ᱢᱟᱭᱤᱠ ᱵᱚᱱᱫ ᱞᱟᱹᱜᱤᱫ ᱚᱠᱚᱭ ᱠᱟᱱᱟ ᱯᱮ?" ᱟᱫᱚ ᱠᱚ ᱞᱟᱹᱭ ᱠᱮᱜᱼᱟ ᱡᱮ, "ᱟᱞᱮ ᱫᱚ ᱢᱟᱹᱡᱷᱤ ᱢᱚᱦᱚᱞ ᱨᱤᱱ ᱦᱚᱲ ᱠᱟᱱᱟᱞᱮ᱾" ᱟᱨᱦᱚᱸ ᱠᱚ ᱢᱮᱛᱟᱜ ᱠᱚᱣᱟ, "ᱟᱯᱮ ᱫᱚ ᱯᱟᱨᱜᱟᱱᱟ ᱯᱮ ᱦᱩᱭ ᱫᱟᱲᱮᱭᱟᱜᱼᱟ, ᱢᱮᱱᱠᱷᱟᱱ ᱢᱟᱭᱤᱠ ᱪᱮᱫᱟᱜ ᱯᱮ ᱵᱚᱱᱫ ᱠᱮᱜᱼᱟ?" ᱚᱸᱰᱮ ᱠᱷᱚᱱ ᱜᱮ ᱟᱹᱰᱤ ᱡᱳᱨ ᱠᱚ ᱠᱷᱟᱹᱯᱟᱹᱨᱤᱭᱟᱹᱣ ᱮᱱᱟ᱾ ᱠᱷᱨᱤᱥᱴᱟᱱ ᱦᱚᱲ ᱠᱚ ᱠᱩᱞᱤ ᱠᱮᱫ ᱠᱚᱣᱟ, "ᱢᱟᱹᱡᱷᱤ ᱢᱚᱦᱚᱞ ᱫᱚ ᱪᱮᱫ ᱠᱟᱱᱟ?" ᱟᱫᱚ ᱠᱚ ᱞᱟᱹᱭ ᱠᱮᱜᱼᱟ, "ᱥᱚᱝᱵᱤᱫᱷᱟᱱ ᱨᱮ ᱟᱵᱚ ᱥᱟᱱᱛᱟᱲ ᱟᱹᱫᱤᱵᱟᱹᱥᱤ ᱠᱚᱣᱟᱜ ᱠᱟᱱᱟ, ᱟᱨ ᱚᱠᱟ ᱫᱷᱟᱨᱟᱛᱮ ᱟᱹᱭᱤᱱ ᱯᱟᱥ ᱟᱠᱟᱱᱟ ᱡᱮ ᱢᱟᱭᱤᱠ ᱯᱮ ᱪᱟᱹᱞᱩ ᱟᱠᱟᱜᱼᱟ? ᱟᱵᱚ ᱥᱟᱱᱛᱟᱲ ᱦᱚᱲᱟᱜ ᱫᱚ ᱢᱟᱭᱤᱠ ᱠᱚᱫᱚ ᱵᱟᱝ ᱪᱟᱹᱞᱩᱜᱼᱟ᱾" ᱠᱷᱨᱤᱥᱴᱟᱱ ᱦᱚᱲ ᱠᱚ ᱢᱮᱱ ᱠᱮᱜᱼᱟ, "ᱟᱞᱮ ᱫᱚᱞᱮ ᱪᱟᱹᱞᱩᱭ ᱜᱮᱭᱟ᱾" ᱢᱟᱹᱡᱷᱤ ᱢᱚᱦᱚᱞ ᱨᱤᱱ ᱦᱚᱲ ᱠᱚᱫᱚ ᱠᱚ ᱛᱟᱦᱮᱸ ᱠᱟᱱᱟ ᱥᱩᱱᱟᱹᱨᱟᱢ ᱢᱟᱨᱰᱤ, ᱫᱩᱨᱜᱟᱹ ᱢᱟᱨᱰᱤ, ᱪᱚᱭᱫᱟ ᱢᱟᱨᱰᱤ, ᱯᱟᱴᱷᱟᱬ ᱦᱮᱢᱵᱨᱚᱢ, ᱪᱷᱩᱣᱟᱹ ᱟᱨᱦᱚᱸ ᱠᱚᱲᱟ ᱠᱚ ᱛᱟᱦᱮᱸᱭᱟ᱾ ᱱᱩᱠᱩ ᱫᱚ ᱠᱷᱨᱤᱥᱴᱟᱱ ᱦᱚᱲ ᱠᱚ ᱫᱷᱚᱢᱠᱟᱣᱮᱫ ᱠᱚ ᱛᱟᱦᱮᱸᱫ᱾ ᱛᱤᱱ ᱡᱚᱦᱚᱜ ᱵᱤᱪᱟᱹᱨ ᱞᱟᱹᱜᱤᱫ ᱨᱟᱪᱟ ᱨᱮ ᱯᱟᱹᱴᱭᱟᱹ ᱠᱚ ᱟᱴᱮᱫᱟᱫ ᱠᱚᱣᱟ, ᱱᱩᱠᱩ ᱫᱚ ᱵᱟᱝ ᱠᱚ ᱫᱩᱲᱩᱵ ᱞᱮᱱᱟ᱾ ᱤᱱᱟᱹᱠᱷᱟᱱ ᱠᱷᱨᱤᱥᱴᱟᱱ ᱦᱚᱲ ᱫᱚ ᱡᱚᱵᱚᱨᱫᱚᱥᱛ ᱩᱱᱤ ᱢᱟᱹᱡᱷᱤ ᱫᱚᱠᱚ ᱥᱟᱵ ᱫᱩᱲᱩᱵ ᱠᱮᱫᱮᱭᱟ ᱟᱨ ᱠᱚ ᱦᱚᱲ ᱫᱚ ᱵᱟᱝ ᱠᱚ ᱥᱩᱨ ᱞᱮᱱᱟ᱾ ᱠᱷᱨᱤᱥᱴᱟᱱ ᱦᱚᱲ ᱠᱚ ᱢᱮᱱ ᱠᱮᱜᱼᱟ, "ᱜᱟᱞᱢᱟᱨᱟᱣ ᱠᱷᱟᱱ ᱟᱵᱚ ᱟᱹᱛᱩ ᱟᱹᱛᱩ ᱦᱚᱲ ᱜᱮᱵᱚᱱ ᱜᱟᱞᱢᱟᱨᱟᱣ ᱢᱟ, ᱮᱴᱟᱜ ᱟᱹᱛᱩ ᱦᱚᱲ ᱠᱚᱫᱚ ᱟᱞᱚᱯᱮ ᱦᱚᱦᱚ ᱟᱠᱚᱣᱟ᱾" ᱚᱱᱟ ᱛᱟᱭᱚᱢ ᱢᱟᱹᱡᱷᱤ ᱵᱟᱵᱟᱭ ᱢᱮᱱ ᱠᱮᱜᱼᱟ, "ᱦᱳ, ᱵᱷᱩᱞ ᱟᱠᱟᱜᱼᱟ ᱞᱮ, ᱱᱤᱛᱚᱜ ᱫᱚᱯᱮ ᱨᱟᱹᱥᱠᱟᱹ ᱫᱟᱲᱮᱭᱟᱜᱼᱟ, ᱟᱞᱮᱭᱟᱜ ᱜᱮ ᱵᱷᱩᱞ ᱦᱩᱭ ᱟᱠᱟᱱᱟ᱾" ᱛᱚᱵᱮ ᱱᱚᱰᱮ ᱪᱮᱫ ᱠᱚ ᱵᱷᱩᱞ ᱠᱮᱜᱼᱟ? ᱢᱟᱹᱡᱷᱤ ᱯᱟᱨᱜᱟᱱᱟ ᱦᱚᱲ ᱠᱚ ᱞᱟᱜᱟ ᱦᱚᱪᱚᱭᱮᱱᱟ, ᱚᱱᱟᱜᱮ ᱠᱩᱠᱞᱤ ᱛᱟᱦᱮᱸᱭᱮᱱᱟ᱾ ᱢᱟ ᱛᱚᱵᱮ ᱱᱚᱣᱟ ᱠᱩᱠᱞᱤ ᱨᱮᱱᱟᱜ ᱡᱚᱵᱟᱵ ᱵᱚᱱ ᱛᱟᱺᱜᱤ ᱨᱮᱵᱚᱱ ᱛᱟᱦᱮᱸᱭᱮᱱᱟ᱾ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱝ ᱜᱮ᱾ ᱥᱟᱱᱟᱢ ᱠᱚᱜᱮ ᱢᱩᱪᱟᱹᱫ ᱡᱚᱦᱟᱨ᱾